ᱡᱚᱦᱟᱨ ᱜᱮ᱾ ᱫᱤᱥ ᱦᱩᱫᱤᱥ ᱪᱮᱱᱮᱞ ᱠᱷᱚᱱᱟᱜ ᱤᱧ ᱜᱮ ᱥᱟᱶᱨᱤ ᱦᱮᱢᱵᱨᱚᱢ ᱟᱵᱚ ᱠᱚ ᱛᱟᱞᱟᱨᱮ ᱢᱤᱫᱴᱟᱝ ᱜᱷᱟᱨᱮᱞᱩ ᱱᱩᱥᱠᱟ ᱟᱹᱜᱩ ᱠᱟᱛᱮᱧ ᱦᱮᱡ ᱟᱠᱟᱱᱟ᱾ ᱠᱩᱥᱤᱭᱟᱜ ᱠᱷᱟᱱ ᱯᱮ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱠᱟᱜ ᱯᱮ᱾ ᱛᱚ ᱜᱷᱟᱨᱮᱞᱩ ᱱᱩᱥᱠᱟ ᱫᱚ ᱱᱚᱝᱠᱟᱱᱟᱜ ᱠᱟᱱᱟ, ᱚᱱᱟ ᱫᱚ ᱦᱩᱭᱩᱜ ᱠᱟᱱᱟ ᱟᱥᱛᱷᱟᱢᱟ᱾ ᱟᱥᱛᱷᱟᱢᱟ ᱫᱚᱢᱮ ᱡᱟᱦᱟᱸ ᱥᱟᱦᱮᱫ ᱯᱷᱩᱞᱟᱹᱜ ᱛᱟᱵᱚᱱᱟ, ᱪᱮᱛᱟᱱ ᱥᱮᱫ ᱜᱮᱵᱚ ᱥᱟᱦᱮᱫᱟ, ᱪᱮᱛᱟᱱ ᱥᱮᱫ ᱜᱮᱵᱚ ᱥᱟᱦᱮᱫᱟ᱾ ᱚᱱᱟ ᱚᱥᱩᱵᱤᱫᱷᱟ ᱫᱚ ᱱᱚᱝᱠᱟᱱᱟᱜ ᱠᱟᱱᱟ, ᱡᱟᱦᱟᱱᱟᱜ ᱜᱮᱢ ᱠᱟᱹᱢᱤᱭᱟ ᱪᱮᱛᱟᱱ ᱥᱮᱫ ᱜᱮᱢ ᱥᱟᱦᱮᱫᱟ᱾ ᱥᱤᱲᱤ ᱦᱚᱸᱢ ᱫᱮᱡ ᱟᱠᱟᱱ ᱥᱮ, ᱢᱟᱱᱮ ᱵᱟᱨ ᱯᱮ ᱥᱤᱲᱤᱢ ᱫᱮᱡ ᱟᱠᱟᱱ ᱥᱮ ᱪᱮᱛᱟᱱ ᱥᱮᱫ ᱜᱮᱢ ᱥᱟᱦᱮᱫᱟ, ᱟᱹᱠᱩ ᱯᱟᱹᱠᱩᱜ ᱟᱢ᱾ ᱟᱨ ᱱᱩᱠᱩ ᱠᱟᱹᱴᱤᱡ ᱜᱤᱫᱽᱨᱟᱹ ᱦᱚᱸ ᱠᱟᱹᱡ ᱛᱟᱞᱟᱝ ᱫᱟᱹᱲ ᱫᱚᱦᱚ ᱠᱷᱟᱱ ᱜᱮ ᱩᱫᱽᱜᱟᱹᱨᱚᱜ ᱟᱭ, ᱦᱟᱣᱮᱫᱚᱜ ᱟᱭ, ᱪᱮᱛᱟᱱ ᱥᱮᱫ ᱜᱮ ᱥᱟᱦᱮᱫᱟᱭ᱾ ᱚᱱᱟ ᱠᱚᱨᱮ ᱜᱮ ᱱᱚᱣᱟ ᱠᱚᱫᱚ ᱵᱚᱱ ᱴᱷᱤᱠᱟᱹ ᱜᱚᱫ ᱛᱟᱠᱚ ᱢᱟ ᱜᱤᱫᱽᱨᱟᱹᱣᱟᱜ ᱦᱚᱸ ᱞᱟᱜᱮ ᱫᱷᱟᱨᱟ᱾ ᱟᱨ ᱚᱱᱟ ᱟᱥᱛᱷᱟᱢᱟ ᱫᱚ ᱱᱚᱝᱠᱟᱱ ᱡᱤᱱᱤᱥ ᱠᱟᱱᱟ, ᱡᱟᱦᱟᱸᱭ ᱡᱟᱦᱟᱸᱭ ᱠᱚ ᱚᱥᱩᱵᱤᱫᱷᱟ ᱟᱠᱟᱱᱟ, ᱢᱟᱱᱮ ᱜᱤᱛᱤᱡ ᱨᱮᱦᱚᱸ ᱵᱟᱝ ᱠᱚ ᱛᱟᱦᱮᱸ ᱫᱟᱲᱮᱭᱟᱜᱼᱟ᱾ ᱧᱤᱫᱟᱹ ᱦᱚᱸᱭ ᱜᱤᱛᱤᱡᱟᱭ, ᱧᱤᱫᱟᱹ ᱜᱮ ᱵᱮᱥᱤ ᱚᱥᱩᱵᱤᱫᱷᱟᱜᱼᱟ᱾ ᱫᱤᱱ ᱵᱷᱳᱨ ᱩᱱᱟᱹᱜ ᱵᱟᱭ ᱚᱥᱩᱵᱤᱫᱷᱟᱜᱼᱟᱭ, ᱧᱤᱫᱟᱹ ᱜᱮ ᱵᱮᱥᱤ ᱚᱥᱩᱵᱤᱫᱷᱟᱜᱼᱟ᱾ ᱜᱤᱛᱤᱡ ᱟᱠᱟᱱ ᱥᱮ ᱥᱟᱦᱮᱫ ᱜᱮ ᱟᱹᱠᱩ ᱯᱟᱹᱠᱩᱜ ᱟᱭ, ᱟᱨᱚᱭ ᱵᱮᱨᱮᱫ ᱟᱭ, ᱟᱨᱚᱭ ᱜᱤᱛᱤᱡ ᱟᱠᱟᱱ ᱥᱮ ᱟᱨ ᱢᱤᱫ ᱜᱷᱟᱹᱲᱤᱡ ᱟᱨᱚᱭ ᱟᱹᱠᱩ ᱯᱟᱹᱠᱩᱜᱼᱟ, ᱟᱨᱚᱭ ᱵᱮᱨᱮᱫ ᱟᱭ᱾ ᱚᱱᱠᱟ ᱚᱥᱩᱵᱤᱫᱷᱟ ᱦᱩᱭᱩᱜᱼᱟ᱾ ᱟᱨᱚ ᱱᱚᱣᱟ ᱟᱥᱛᱷᱟᱢᱟ ᱫᱚ ᱥᱟᱦᱮᱫ ᱮᱢ ᱟᱲᱟᱜ ᱨᱮᱦᱚᱸ ᱚᱥᱩᱵᱤᱫᱷᱟᱢ ᱵᱩᱡᱷᱟᱹᱣᱟ, ᱥᱟᱦᱮᱫ ᱮᱢ ᱦᱟᱛᱟᱣ ᱨᱮᱦᱚᱸ ᱚᱥᱩᱵᱤᱫᱷᱟᱢ ᱵᱩᱡᱷᱟᱹᱣᱟ᱾ ᱢᱟᱱᱮ ᱠᱷᱟᱞᱟᱥ ᱥᱟᱺᱦᱤᱡ ᱜᱮ ᱵᱟᱢ ᱵᱩᱡᱷᱟᱹᱣᱟ, ᱠᱷᱟᱨ ᱥᱟᱞᱟᱜ ᱵᱟᱢ ᱵᱩᱡᱷᱟᱹᱣᱟ ᱥᱟᱦᱮᱫ, ᱱᱤᱡᱟᱞᱟ ᱥᱟᱺᱦᱤᱡ ᱵᱟᱢ ᱵᱩᱡᱷᱟᱹᱣᱟ᱾ ᱚᱱᱟ ᱠᱷᱟᱹᱛᱤᱨ ᱜᱮ ᱛᱮᱦᱮᱧ ᱟᱵᱚ ᱠᱚ ᱛᱟᱞᱟᱨᱮ ᱱᱚᱣᱟ ᱟᱥᱛᱷᱟᱢᱟ ᱵᱟᱠᱷᱨᱟ ᱛᱮ ᱨᱟᱱᱤᱧ ᱟᱹᱜᱩ ᱟᱠᱟᱫᱼᱟ᱾ ᱱᱚᱣᱟ ᱨᱟᱱ ᱫᱚ ᱡᱚᱛᱚ ᱦᱚᱲ ᱜᱮᱵᱚᱱ ᱵᱟᱲᱟᱭᱟ᱾ ᱚᱱᱟ ᱨᱟᱱ ᱫᱚ ᱱᱚᱜᱼᱚᱭ ᱛᱩᱨᱥᱤ ᱥᱟᱠᱟᱢ᱾ ᱱᱚᱣᱟ ᱛᱩᱨᱥᱤ ᱥᱟᱠᱟᱢ ᱡᱚᱛᱚ ᱦᱚᱲ ᱜᱮᱵᱚᱱ ᱟᱸᱡᱚᱢ ᱟᱠᱟᱫᱼᱟ, ᱡᱚᱛᱚ ᱦᱚᱲ ᱜᱮᱵᱚᱱ ᱵᱟᱲᱟᱭᱟ᱾ ᱮᱱᱠᱷᱟᱱ ᱱᱚᱣᱟ ᱟᱥᱛᱷᱟᱢᱟ ᱨᱮ ᱱᱩᱱᱟᱹᱜ ᱮ ᱠᱟᱹᱢᱤᱭᱟᱭ, ᱚᱱᱟ ᱫᱚ ᱡᱚᱛᱚ ᱦᱚᱲ ᱫᱚ ᱯᱟᱞᱮᱫ ᱵᱟᱝᱵᱚᱱ ᱵᱟᱲᱟᱭᱟ᱾ ᱡᱟᱦᱟᱸᱭ ᱠᱚᱵᱚᱱ ᱵᱟᱲᱟᱭᱟ, ᱚᱱᱟ ᱢᱟ ᱱᱟᱯᱟᱭ ᱠᱟᱛᱷᱟ᱾ ᱡᱟᱦᱟᱸᱭ ᱠᱚ ᱵᱟᱝᱵᱚᱱ ᱵᱟᱲᱟᱭᱟ, ᱛᱚ ᱱᱚᱣᱟ ᱵᱷᱤᱰᱤᱭᱳ ᱛᱟᱞᱟ ᱛᱮᱜᱮ ᱡᱮᱢᱚᱱ ᱵᱚᱱ ᱵᱟᱲᱟᱭ ᱢᱟ ᱟᱨ ᱨᱟᱱ ᱵᱚᱱ ᱵᱮᱵᱷᱟᱨ ᱢᱟ᱾ ᱱᱚᱣᱟ ᱛᱩᱨᱥᱤ ᱥᱟᱠᱟᱢ ᱵᱮᱥ ᱢᱤᱫ ᱪᱟᱯᱩᱫ ᱜᱟᱱ ᱟᱹᱜᱩ ᱠᱟᱛᱮ, ᱢᱤᱫ ᱪᱟᱯᱩᱫ ᱜᱟᱱ ᱟᱹᱜᱩ ᱠᱟᱛᱮ ᱟᱨ ᱟᱹᱨᱩᱵ ᱯᱷᱟᱨᱪᱟᱭ ᱵᱤᱱ᱾ ᱟᱹᱨᱩᱵ ᱯᱷᱟᱨᱪᱟ ᱠᱟᱛᱮ ᱡᱟᱦᱟᱱᱟᱜ ᱨᱮ ᱠᱚᱴᱮᱡ ᱵᱤᱱ᱾ ᱱᱚᱜᱼᱚᱭ ᱤᱧᱟᱹᱜ ᱫᱚ ᱠᱚᱴᱮᱡᱟᱜ ᱦᱮᱱᱟᱜᱼᱟ, ᱱᱚᱣᱟ ᱫᱚ ᱫᱷᱤᱨᱤ ᱠᱟᱱᱟ᱾ ᱛᱚ ᱵᱟᱥ ᱡᱟᱦᱟᱱᱟᱜ ᱨᱮᱜᱮ ᱱᱚᱝᱠᱟ ᱠᱚᱴᱮᱡ ᱵᱤᱱ᱾ ᱵᱮᱥ ᱠᱚᱴᱮᱡ ᱠᱮᱜᱼᱟ ᱵᱤᱱ, ᱠᱚᱴᱮᱡ ᱠᱮᱜᱼᱟ ᱵᱤᱱ ᱵᱮᱥ ᱫᱷᱟᱨᱟ ᱠᱚᱴᱮᱡ ᱵᱟᱲᱟ ᱠᱟᱛᱮ ᱚᱱᱟ ᱡᱮᱢᱚᱱ ᱵᱮᱥ ᱚᱱᱟ ᱨᱮᱱᱟᱜ ᱨᱚᱥ ᱩᱰᱩᱠᱚᱜ ᱢᱟ᱾ ᱟᱨ ᱚᱱᱠᱟᱱᱟᱜ ᱜᱤᱞᱟᱹᱥ ᱨᱮ ᱚᱱᱟ ᱪᱷᱟᱠᱱᱤ ᱦᱮᱱᱟᱜᱼᱟ, ᱚᱱᱟ ᱪᱷᱟᱠᱱᱤ ᱨᱮᱵᱚᱱ ᱪᱷᱟᱠᱟᱣ ᱢᱟ᱾ ᱱᱚᱜᱼᱚᱭ ᱤᱧ ᱪᱷᱟᱠᱱᱤ ᱨᱮᱵᱚᱱ ᱪᱷᱟᱠᱟᱣᱮᱫ ᱟᱹᱧ ᱠᱤᱝᱵᱟ ᱛᱤᱧ ᱨᱚᱰᱚᱡ ᱠᱮᱫ, ᱪᱷᱟᱠᱟᱣᱟᱜ ᱠᱷᱟᱱ ᱟᱨᱚ ᱵᱮᱥ᱾ ᱛᱚ ᱛᱮᱦᱮᱧ ᱤᱧ ᱮᱠᱞᱟ ᱛᱮᱜᱮᱧ ᱵᱷᱤᱰᱤᱭᱳᱭᱮᱫᱼᱟ, ᱚᱱᱟ ᱠᱷᱟᱹᱛᱤᱨ ᱵᱮᱥ ᱪᱮᱦᱨᱟ ᱵᱟᱹᱧ ᱫᱮᱠᱷᱟᱣ ᱫᱟᱲᱮᱭᱟᱯᱮ ᱠᱟᱱᱟ᱾ ᱟᱨ ᱱᱚᱜᱼᱚᱭ ᱱᱚᱝᱠᱟ ᱠᱟᱛᱮᱫ ᱜᱮ ᱨᱚᱥ ᱩᱰᱩᱠ ᱠᱟᱛᱮᱫ ᱡᱮᱢᱚᱱ 10 ml ᱜᱟᱱ, 10 ml ᱜᱟᱱ ᱩᱰᱩᱠ ᱞᱮᱱ ᱠᱷᱟᱱ ᱜᱮ, ᱤᱱᱟᱹ ᱠᱷᱟᱱ ᱜᱮ ᱵᱟᱥ᱾ ᱱᱚᱣᱟ 10 ml ᱛᱩᱞᱥᱤ ᱨᱚᱥ ᱩᱰᱩᱠ ᱠᱟᱛᱮᱫ ᱟᱨ 10 ml ᱜᱟᱱ ᱜᱮ ᱞᱚᱜᱽᱵᱷᱚᱜᱽ ᱜᱟᱱ, ᱠᱟᱹᱴᱤᱡ ᱛᱟᱞᱟᱝ ᱠᱚᱢ ᱵᱮᱥᱤ ᱨᱮᱦᱚᱸ ᱵᱟᱹᱲᱤᱡ ᱫᱚ ᱵᱟᱭ ᱦᱩᱭᱩᱜᱼᱟ, ᱠᱤᱝᱵᱟ ᱠᱚᱢ ᱵᱮᱥᱤ ᱦᱚᱸ ᱵᱟᱝ ᱦᱩᱭᱩᱜᱼᱟ᱾ ᱱᱚᱜᱼᱚᱭ ᱡᱮ 10 ml ᱛᱩᱞᱥᱤ ᱥᱟᱠᱟᱢ, ᱱᱚᱣᱟ ᱵᱮᱥ ᱪᱮᱦᱨᱟ ᱪᱷᱟᱠᱟᱣ ᱵᱤᱱ᱾ ᱪᱷᱟᱠᱟᱣ ᱠᱟᱛᱮᱫ ᱪᱷᱟᱠᱱᱤ ᱨᱮᱜᱮ ᱨᱚᱰᱚᱡ ᱞᱮᱠᱷᱟᱱ ᱜᱮ ᱱᱟᱯᱟᱭᱚᱜᱼᱟ᱾ ᱟᱨ 10 ml ᱜᱟᱱ ᱜᱮ ᱧᱮᱞᱮ ᱥᱩᱱᱩᱢ ᱚᱱᱟᱨᱮ ᱢᱮᱥᱟᱦᱟᱜ ᱵᱤᱱ᱾ 10 ml ᱜᱟᱱ ᱧᱮᱞᱮ ᱥᱩᱱᱩᱢ ᱢᱮᱥᱟ ᱠᱟᱛᱮᱫ ᱵᱮᱥ ᱚᱱᱟ ᱵᱮᱥ ᱪᱮᱦᱨᱟ ᱜᱷᱟᱱᱴᱟ ᱢᱮᱥᱟ ᱠᱟᱛᱮᱫ ᱱᱚᱣᱟ ᱱᱩᱱᱟᱹᱜ ᱪᱮᱦᱨᱟ ᱨᱟᱱᱮ ᱵᱮᱱᱟᱜᱼᱟᱭ᱾ ᱟᱵᱚᱣᱟᱜ ᱡᱟᱦᱟᱸ ᱚᱱᱟ ᱯᱷᱮᱯᱲᱟ ᱨᱮ ᱡᱟᱦᱟᱸ ᱥᱚᱝᱠᱨᱟᱢᱚᱠ ᱞᱟᱜᱟᱣ ᱠᱟᱱᱟ, ᱱᱚᱣᱟ ᱛᱩᱞᱥᱤ ᱥᱟᱠᱟᱢ ᱟᱨ ᱧᱮᱞᱮ ᱥᱩᱱᱩᱢ ᱛᱮ ᱱᱩᱱᱟᱹᱜ ᱪᱮᱦᱨᱟ ᱚᱸᱰᱮ ᱮᱱᱴᱤ ᱚᱠᱥᱤᱡᱮᱱᱮ ᱢᱟᱱᱮ ᱥᱟᱯᱳᱨᱴᱟᱭ, ᱞᱟᱹᱭ ᱜᱮ ᱵᱟᱝ ᱜᱟᱱᱚᱜᱼᱟ᱾ ᱱᱚᱣᱟ ᱵᱟᱨ ᱵᱮᱲᱟ ᱡᱮᱢᱚᱱᱮ ᱧᱩᱭ ᱢᱟᱭ, ᱥᱮᱛᱟᱜ ᱢᱤᱫ ᱫᱷᱟᱣ, ᱟᱹᱭᱩᱵ ᱢᱤᱫ ᱫᱷᱟᱣ, ᱥᱮᱛᱟᱜ ᱢᱤᱫ ᱫᱷᱟᱣ, ᱟᱹᱭᱩᱵ ᱢᱤᱫ ᱫᱷᱟᱣ, ᱤᱱᱠᱟᱹ ᱧᱩ ᱠᱟᱛᱮᱫ ᱤᱱᱠᱟᱹ 4-5 ᱢᱟᱦᱟ ᱜᱟᱱᱮ ᱧᱩ ᱞᱮᱠᱷᱟᱱ ᱜᱮ ᱡᱟᱦᱟᱸ ᱞᱮᱠᱟᱱ ᱜᱮ ᱚᱥᱩᱵᱤᱫᱷᱟᱜ ᱠᱟᱱᱟᱭ ᱱᱚᱣᱟ ᱟᱥᱛᱷᱚᱢᱟ ᱵᱟᱠᱷᱨᱟ ᱛᱮ, ᱩᱱᱤ ᱦᱚᱲ ᱫᱚ ᱧᱮᱞᱮ ᱵᱤᱱ, 8 ᱫᱤᱱ ᱜᱟᱱᱮ ᱧᱩ ᱞᱮᱠᱷᱟᱱ ᱜᱮ ᱱᱚᱣᱟ ᱟᱥᱛᱷᱚᱢᱟ ᱡᱤᱱᱤᱥ ᱫᱚ ᱱᱩᱱᱟᱹᱜ ᱪᱮᱦᱨᱟᱭ ᱵᱩᱡᱷᱟᱹᱣᱟᱭ ᱟᱨ ᱰᱟᱠᱛᱟᱨ ᱨᱟᱱ ᱜᱮ ᱵᱟᱝ ᱫᱚᱨᱠᱟᱨᱚᱜᱼᱟ᱾ ᱚᱱᱟ ᱠᱷᱟᱹᱛᱤᱨ ᱱᱚᱜᱼᱚᱭ ᱡᱟᱦᱟᱸᱭ ᱵᱷᱤᱰᱤᱭᱳ ᱛᱟᱞᱟ ᱛᱮᱯᱮ ᱧᱮᱞᱮᱫ ᱛᱟᱵᱚᱱᱟ, ᱪᱮᱫ ᱯᱮ, ᱟᱨ ᱡᱟᱦᱟᱸᱭ ᱠᱚ ᱵᱟᱝ ᱠᱚ ᱵᱟᱲᱟᱭᱟ, ᱥᱮᱭᱟᱨ ᱟᱠᱚ ᱯᱮ᱾ ᱢᱟ ᱮᱱᱠᱷᱟᱱ ᱤᱱᱠᱟᱹ ᱜᱮ, ᱛᱮᱦᱮᱧ ᱞᱮᱠᱟ ᱛᱮᱫᱚ ᱱᱤᱝᱠᱟᱹ ᱜᱤᱧ ᱞᱟᱹᱭᱟ᱾ ᱟᱨ ᱱᱚᱝᱠᱟ ᱜᱮ ᱱᱟᱣᱟ ᱱᱟᱣᱟ ᱵᱷᱤᱰᱤᱭᱳ ᱟᱹᱜᱩ ᱠᱟᱛᱮᱧ ᱦᱤᱡᱩᱜᱼᱟ᱾ ᱡᱚᱦᱟᱨ ᱜᱮ᱾